ᱥᱩᱢᱚᱞ ᱴᱩᱰᱩ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱟᱨ ᱟᱥᱟᱧ ᱯᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱯᱮᱭᱟ᱾ ᱟᱨ ᱜᱟᱛᱮ ᱠᱚ, ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱱᱟᱣᱟ ᱯᱮᱲᱟ ᱵᱚᱱ ᱦᱮᱡ ᱟᱠᱟᱱ ᱛᱟᱵᱚᱱᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱚᱣᱟ ᱠᱟᱛᱷᱟᱧ ᱞᱟᱹᱭ ᱟᱯᱮ ᱛᱟᱵᱚᱱᱟ, ᱡᱟᱦᱟᱸᱭ ᱤᱭᱩᱴᱩᱵᱟᱨ ᱜᱮ ᱦᱚᱭᱛᱳ ᱢᱤᱫᱴᱤᱡ ᱵᱷᱤᱰᱤᱭᱳ ᱵᱚᱱ ᱥᱩᱴᱤᱝᱮᱜᱼᱟ ᱢᱳᱵᱟᱭᱤᱞ ᱛᱮ, ᱦᱮᱸ ᱪᱮ, ᱮᱱᱠᱷᱟᱱ ᱫᱚ ᱠᱷᱟᱹᱞᱤ ᱡᱩᱫᱤ ᱯᱷᱳᱱ ᱜᱮ ᱢᱤᱫᱴᱤᱡ ᱵᱚᱱ ᱥᱟᱵᱟ, ᱚᱱᱟ ᱯᱷᱳᱱ ᱛᱮᱵᱚᱱ ᱠᱮᱢᱮᱨᱟᱭᱟ, ᱮᱱᱠᱷᱟᱱ ᱱᱟᱥᱮᱱᱟᱜ ᱢᱟ ᱛᱷᱟᱨ ᱛᱷᱟᱨᱟᱜ ᱜᱮᱭᱟ᱾ ᱟᱫᱚ ᱚᱱᱟ ᱡᱤᱱᱤᱥ ᱪᱮᱫ ᱥᱟᱞᱟᱜ ᱵᱚᱱ ᱠᱮᱢᱮᱨᱟ ᱞᱮᱠᱷᱟᱱ ᱵᱟᱭ ᱛᱷᱟᱨ ᱛᱷᱟᱨᱟᱜᱼᱟ, ᱚᱱᱟ ᱥᱟᱞᱟᱜ ᱫᱚ ᱚᱱᱟᱜᱤᱧ ᱞᱟᱹᱭ ᱟᱯᱮ ᱛᱟᱵᱚᱱᱟ ᱱᱚᱣᱟ ᱵᱷᱤᱰᱤᱭᱳ ᱨᱮ᱾ ᱟᱨ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱨ ᱪᱚᱞᱚ ᱛᱚᱵᱮ ᱚᱱᱟ ᱵᱷᱤᱰᱤᱭᱳ ᱠᱚᱵᱚᱱ ᱧᱮᱞ ᱛᱟᱵᱚᱱᱟ᱾ ᱚᱱᱟ ᱵᱚᱱ ᱧᱮᱞᱮᱫ ᱜᱮ ᱛᱟᱵᱚᱱᱟ, ᱦᱮᱸ ᱥᱮ, ᱠᱤᱪᱷᱩ ᱵᱚᱱ ᱠᱮᱢᱮᱨᱟ, ᱠᱤᱪᱷᱩᱴᱟ ᱱᱟᱥᱮᱱᱟᱜ ᱢᱟ ᱱᱤᱱᱟᱹᱜ ᱢᱟ ᱛᱷᱟᱨ ᱛᱷᱟᱨᱟᱣ ᱧᱚᱜᱚᱜ ᱜᱮᱭᱟ ᱥᱮ᱾ ᱟᱫᱚ ᱚᱱᱟ ᱪᱮᱫ ᱞᱮᱠᱟ ᱨᱮ ᱯᱩᱨᱟᱹ ᱠᱞᱤᱭᱟᱨ ᱛᱟᱵᱚᱱ ᱧᱮᱞᱚᱜᱼᱟ, ᱦᱮᱸ ᱥᱮ᱾ ᱟᱫᱚ ᱚᱱᱟ ᱞᱟᱹᱜᱤᱫ ᱛᱮ ᱠᱷᱟᱱ ᱫᱚ ᱢᱤᱫᱴᱤᱡ ᱜᱤᱢᱵᱚᱞ ᱟᱹᱜᱩ ᱦᱩᱭᱩᱜ ᱛᱟᱵᱚᱱᱟ, ᱦᱮᱸ ᱥᱮ, ᱯᱷᱳᱱ ᱜᱤᱢᱵᱚᱞ᱾ ᱤᱱᱟᱹ ᱠᱷᱟᱱ ᱫᱚ ᱵᱟᱭ ᱛᱷᱟᱨ ᱛᱷᱟᱨᱟᱜᱼᱟ᱾ ᱟᱨ ᱚᱱᱟ ᱜᱤᱢᱵᱚᱞ ᱫᱚ ᱦᱩᱭᱩᱜ ᱠᱟᱱ ᱛᱟᱵᱚᱱᱟ, ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱥᱮ, ᱱᱚᱰᱮ ᱫᱚ ᱜᱤᱢᱵᱚᱞ ᱢᱮᱱᱟᱜᱼᱟ, ᱦᱮᱸ ᱥᱮ, ᱚᱱᱟᱧ ᱫᱮᱠᱷᱟᱣ ᱟᱯᱮ ᱛᱟᱵᱚᱱᱟ᱾ ᱟᱨ ᱱᱚᱣᱟ ᱜᱤᱢᱵᱚᱞ ᱪᱮᱫ ᱞᱮᱠᱟᱱᱟ ᱟᱨ ᱪᱮᱫ ᱡᱤᱱᱤᱥ ᱦᱚᱸ ᱢᱮᱱᱟᱜᱼᱟ, ᱧᱮᱞ ᱛᱟᱵᱚᱱ ᱢᱟ, ᱦᱮᱸ ᱥᱮ᱾ ᱪᱚᱞᱚ ᱛᱚᱵᱮ ᱳᱯᱮᱱ ᱞᱮᱜᱮ ᱵᱚᱱ, ᱦᱮᱸ ᱥᱮ᱾ ᱛᱚ ᱯᱷᱨᱮᱱᱰᱥ, ᱱᱚᱜᱼᱚᱭ ᱡᱟᱦᱟᱸ ᱯᱮ ᱧᱮᱞᱮᱫ ᱜᱮᱭᱟ, ᱦᱮᱸ ᱪᱮ, ᱱᱚᱣᱟ ᱫᱚ ᱢᱤᱫᱴᱤᱡ ᱜᱤᱢᱵᱚᱞ ᱠᱟᱱ ᱛᱟᱵᱚᱱᱟ, ᱦᱮᱸ ᱥᱮ᱾ ᱟᱨ ᱱᱚᱣᱟ ᱜᱤᱢᱵᱚᱞ ᱫᱚ ᱪᱮᱫ ᱡᱤᱱᱤᱥ ᱦᱚᱸ ᱢᱮᱱᱟᱜ ᱵᱚᱱ ᱧᱮᱞᱟ, ᱦᱮᱸ ᱪᱮ᱾ ᱱᱚᱜᱼᱚᱭ ᱯᱮ ᱧᱮᱞ ᱜᱮᱭᱟ, ᱠᱷᱩᱞᱟᱹᱣ ᱦᱩᱭᱩᱜ ᱠᱟᱱ ᱛᱟᱵᱚᱱᱟ, ᱦᱮᱸ ᱥᱮ᱾ ᱟᱨ ᱱᱚᱣᱟ ᱨᱮᱫᱚ ᱱᱚᱜᱼᱚᱭ ᱯᱮ ᱧᱮᱞ ᱠᱟᱱᱟ, ᱱᱚᱣᱟ ᱫᱚ ᱦᱩᱭᱩᱜ ᱠᱟᱱᱟ ᱜᱤᱢᱵᱚᱞ, ᱦᱮᱸ ᱪᱮ᱾ ᱟᱨ ᱱᱚᱣᱟ ᱜᱤᱢᱵᱚᱞ ᱫᱚ, ᱱᱚᱣᱟ ᱞᱟᱹᱜᱤᱫ ᱛᱮᱫᱚ ᱴᱨᱟᱭᱯᱚᱰ ᱢᱤᱫᱴᱤᱡ ᱮᱢ ᱟᱠᱟᱫ ᱛᱟᱵᱚᱱᱟ, ᱦᱮᱸ ᱥᱮ᱾ ᱴᱨᱟᱭᱯᱚᱰ ᱫᱚ ᱱᱚᱰᱮ ᱞᱟᱜᱟᱣ ᱦᱩᱭᱩᱜᱼᱟ᱾ ᱟᱨ ᱱᱚᱣᱟ ᱥᱟᱶᱛᱮ ᱱᱚᱰᱮ ᱪᱟᱨᱡᱤᱝ ᱞᱟᱹᱜᱤᱫ ᱮᱢ ᱟᱠᱟᱫᱼᱟ, ᱠᱚᱨᱮᱱᱴ ᱠᱷᱚᱱ ᱵᱚᱱ ᱪᱟᱨᱡᱽ ᱫᱟᱲᱮᱭᱟᱜ ᱜᱮᱭᱟ, ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱥᱮ᱾ ᱟᱨ ᱱᱚᱣᱟ ᱨᱮᱱᱟᱜ ᱯᱟᱣᱟᱨ ᱵᱚᱴᱚᱱ ᱮᱢ ᱟᱠᱟᱫᱼᱟ, ᱥᱮ ᱢᱳᱰ ᱢᱮᱱᱟᱜᱼᱟ, ᱦᱮᱸ ᱪᱮ᱾ ᱟᱨ ᱱᱚᱣᱟ ᱛᱮ ᱡᱩᱫᱤ ᱵᱷᱤᱰᱤᱭᱳ ᱵᱚᱱ ᱥᱩᱴᱤᱝᱟ, ᱢᱳᱵᱟᱭᱤᱞ ᱜᱤᱢᱵᱚᱞ ᱠᱟᱱ ᱛᱟᱵᱚᱱᱟ, ᱦᱮᱸ ᱥᱮ, ᱮᱱᱠᱷᱟᱱ ᱫᱚ ᱵᱟᱭ ᱦᱤᱞᱟᱹᱜᱼᱟ ᱛᱟᱵᱚᱱᱟ, ᱦᱮᱸ ᱥᱮ᱾ ᱟᱨ ᱚᱱᱟ ᱛᱟᱵᱚᱱᱟ, ᱦᱮᱸ ᱥᱮ, ᱫᱮᱠᱷᱟᱣ ᱟᱯᱮ ᱠᱟᱱ ᱛᱟᱵᱚᱱᱟᱹᱧ᱾ ᱟᱨ ᱱᱚᱜᱼᱚᱭ ᱯᱮ ᱞᱟᱜᱟᱣ ᱠᱮᱫ ᱛᱟᱵᱚᱱᱟ, ᱱᱩᱭ ᱫᱚ ᱦᱟᱸᱜ ᱢᱤᱫᱴᱤᱡ ᱡᱮᱢᱛᱤ ᱱᱚᱰᱮ ᱢᱟᱱᱮ ᱡᱮ ᱱᱚᱣᱟ ᱞᱮᱵᱩᱞ ᱨᱮ ᱢᱤᱫ ᱫᱚᱦᱚ ᱦᱩᱭᱩᱜᱼᱟ, ᱦᱮᱸ ᱪᱮ᱾ ᱱᱚᱰᱮ ᱡᱮ ᱞᱮᱵᱩᱞ ᱨᱮ ᱫᱚᱦᱚ ᱠᱟᱛᱮ ᱱᱚᱜ ᱱᱚᱣᱟ ᱯᱮ ᱧᱮᱞ ᱠᱮᱫ ᱜᱮᱭᱟ ᱛᱟᱵᱚᱱᱟ᱾ ᱱᱚᱣᱟ ᱡᱟᱜ ᱞᱮᱵᱮᱞ ᱨᱮ ᱛᱟᱵᱚᱱ ᱱᱩᱭ ᱯᱟᱣᱟᱨ ᱵᱚᱴᱚᱱ ᱢᱮᱱᱟᱭᱟ, ᱱᱩᱭ ᱵᱚᱱ ᱚᱱᱟ, ᱦᱮᱸ ᱪᱮ? ᱧᱮᱞ ᱯᱮ ᱱᱟᱦᱟᱜ, ᱦᱮᱸ ᱪᱮ? ᱱᱚᱣᱟ ᱯᱮ ᱧᱮᱞ ᱠᱮᱫ ᱜᱮᱭᱟ, ᱚᱴᱳᱢᱮᱴᱤᱠ ᱟᱡ ᱛᱮᱜᱮ ᱤᱭᱟᱹᱭᱮᱱᱟ, ᱦᱮᱸ ᱪᱮ? ᱮᱱᱠᱷᱟᱱ ᱫᱚ ᱱᱚᱣᱟ ᱫᱚ ᱵᱟᱭ ᱦᱤᱞᱟᱹᱜ ᱛᱟᱵᱚᱱᱟ᱾ ᱱᱚᱣᱟ ᱯᱮ ᱧᱮᱞᱮᱫ ᱜᱮ ᱛᱟᱵᱚᱱᱟ, ᱦᱮᱸ ᱥᱮ? ᱡᱩᱫᱤ ᱦᱚᱸ ᱱᱚᱰᱮ ᱟᱵᱚ ᱵᱷᱤᱰᱤᱭᱳ ᱥᱟᱱᱟ ᱵᱚᱱᱟ, ᱵᱟᱭ ᱦᱤᱞᱟᱹᱜ ᱛᱟᱵᱚᱱᱟ, ᱦᱮᱸ ᱥᱮ? ᱟᱨ ᱟᱹᱰᱤᱜᱟᱱ ᱵᱟᱝ ᱵᱤᱞᱚᱢ ᱠᱟᱛᱮ ᱱᱚᱣᱟ ᱞᱟᱹᱭ ᱞᱟᱹᱜᱤᱫ ᱜᱤᱧ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱵᱚᱱ ᱱᱟᱣᱟ ᱜᱮᱭᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱟᱹᱰᱤᱜᱟᱱ ᱵᱟᱝ ᱵᱤᱞᱚᱢ ᱠᱟᱛᱮ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾